ᱜᱟᱛᱮ ᱠᱚ, ᱡᱟᱣ ᱥᱮᱨᱢᱟ ᱞᱮᱠᱟᱜᱮ ᱱᱮᱥ ᱦᱚᱸ ᱵᱷᱩᱡᱽᱱᱤ ᱵᱚᱸᱜᱟ ᱨᱮᱭᱟᱜ ᱱᱟᱦᱟᱜ ᱟᱭᱳᱡᱚᱱ ᱛᱟᱵᱚ ᱢᱮᱱᱟᱜ ᱜᱮᱭᱟ᱾ ᱟᱫᱚ ᱱᱮᱥ ᱦᱚᱸ ᱵᱷᱩᱡᱽᱱᱤ ᱵᱚ ᱵᱚᱸᱜᱟᱜ ᱠᱟᱱᱟ ᱟᱨ ᱱᱮᱥ ᱦᱚᱸ ᱫᱤᱱ ᱠᱟᱞᱚᱢ ᱦᱚᱞ ᱠᱟᱞᱚᱢ ᱠᱚ ᱡᱟᱦᱟᱸ ᱞᱮᱠᱟ ᱪᱩᱞᱦᱟᱹ ᱠᱚᱵᱚᱱ ᱞᱟ ᱟᱠᱟᱫ, ᱚᱱᱠᱟ ᱜᱮ ᱱᱤᱭᱟᱹ ᱫᱷᱟᱣ ᱦᱚᱸᱵᱚ ᱞᱟᱭᱮᱜᱼᱟ᱾ ᱟᱨ ᱱᱚᱜᱼᱚ ᱱᱚᱝᱠᱟ ᱪᱮᱫ ᱞᱮᱠᱟ ᱱᱟᱦᱟᱜ ᱵᱚ ᱞᱟᱭᱮᱜᱼᱟ, ᱠᱟᱹᱴᱤᱡ ᱱᱟᱦᱟᱜ ᱵᱚ ᱧᱮᱞ ᱧᱚᱜᱟ᱾ ᱟᱨ ᱱᱤᱛᱚᱜ ᱤᱧᱟᱹᱜ ᱪᱩᱞᱦᱟᱹ ᱫᱚ ᱛᱟᱵᱚ ᱱᱚᱜᱼᱚ ᱱᱚᱛᱮ ᱨᱮ᱾ ᱜᱟᱛᱮ ᱠᱚ ᱥᱟᱱᱟᱢ ᱠᱚ ᱡᱚᱦᱟᱨ ᱟᱨ ᱢᱟᱨᱟᱝ ᱵᱩᱨᱩ ᱚᱯᱷᱤᱥᱤᱭᱟᱞ ᱨᱮ ᱟᱯᱮ ᱠᱚᱣᱟᱜ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱟᱥᱟᱭᱮᱫ ᱟᱹᱧ ᱱᱟᱯᱟᱭ ᱜᱮ ᱢᱮᱱᱟᱜ ᱯᱮᱭᱟ ᱟᱨ ᱛᱟᱵᱚ ᱤᱧ ᱦᱚᱸ ᱱᱟᱯᱟᱭ ᱨᱮᱜᱮ ᱢᱤᱱᱟᱹᱧᱟ᱾ ᱟᱨ ᱛᱮᱦᱮᱧ ᱫᱚ ᱦᱩᱭᱩᱜ ᱠᱟᱱᱟ ᱨᱚᱵᱤᱵᱟᱨ ᱟᱨ 22 ᱢᱟᱨᱪ᱾ ᱟᱨ ᱛᱮᱦᱮᱧᱟᱜ ᱫᱤᱱ ᱫᱚ ᱛᱮᱦᱮᱧ ᱱᱟᱦᱟᱜ ᱟᱵᱚ ᱛᱤᱞᱠᱟᱹᱱᱟᱜᱟᱨ ᱜᱚᱨᱟᱢ ᱨᱮ ᱵᱷᱩᱡᱽᱱᱤ ᱵᱚᱸᱜᱟ ᱨᱮᱭᱟᱜ ᱱᱟᱦᱟᱜ ᱵᱚ ᱱᱮᱰᱟ ᱜᱚᱸᱰᱟ ᱟᱠᱟᱫᱼᱟ᱾ ᱟᱨ ᱵᱷᱩᱡᱽᱱᱤ ᱠᱚᱫᱚ ᱵᱚᱱ ᱜᱤᱰᱤ ᱠᱮᱜᱼᱟ, ᱵᱚᱰᱟᱢ ᱠᱚᱵᱚ ᱜᱤᱰᱤ ᱠᱮᱫ ᱠᱚᱣᱟ᱾ ᱟᱨ ᱱᱤᱛᱚᱜ ᱫᱚ ᱠᱷᱟᱹᱞᱤ ᱜᱚᱨᱟᱢ ᱨᱮ ᱡᱟᱦᱟᱸ ᱥᱟᱠᱮᱛ ᱵᱚᱸᱜᱟ ᱠᱚ ᱛᱟᱦᱮᱸ ᱠᱟᱱᱟ, ᱚᱱᱟ ᱠᱚᱵᱚ ᱵᱚᱸᱜᱟ ᱵᱩᱨᱩᱭᱮᱫᱼᱟ᱾ ᱟᱨ ᱵᱷᱤᱰᱤᱭᱳ ᱨᱮ ᱛᱟᱵᱚ ᱠᱚᱱᱴᱤᱱᱤᱭᱩ ᱛᱟᱦᱮᱱ ᱢᱟ᱾ ᱟᱨ ᱪᱮᱫ ᱞᱮᱠᱟ ᱱᱟᱦᱟᱜ ᱵᱚᱸᱜᱟ ᱵᱩᱨᱩ ᱦᱩᱭᱩᱜᱼᱟ, ᱚᱱᱟ ᱯᱩᱨᱟᱹ ᱱᱟᱦᱟᱜ ᱵᱚ ᱧᱮᱞᱟ᱾ ᱟᱹᱰᱤ ᱤᱱᱴᱟᱨᱮᱥᱴᱤᱝ ᱦᱩᱭᱩᱜᱼᱟ᱾ ᱚᱠᱚᱭ ᱠᱚ ᱛᱟᱵᱚ ᱵᱷᱤᱰᱤᱭᱳ ᱨᱮ, ᱪᱮᱱᱮᱞ ᱨᱮ ᱱᱟᱣᱟ ᱜᱮ ᱛᱟᱵᱚ ᱢᱮᱱᱟᱜ ᱯᱮᱭᱟ, ᱮᱱᱠᱷᱟᱱ ᱫᱚ ᱛᱟᱵᱚ ᱞᱟᱭᱤᱠ ᱠᱟᱜ ᱯᱮ, ᱥᱮᱭᱟᱨ ᱯᱮ ᱟᱨ ᱠᱚᱢᱮᱱᱴ ᱛᱟᱨᱟ ᱠᱟᱜ ᱯᱮ ᱛᱟᱵᱚ᱾ ᱠᱚᱢᱮᱱᱴ ᱥᱮᱠᱥᱚᱱ ᱡᱷᱤᱡ ᱜᱮᱭᱟ, ᱢᱚᱴᱮ ᱢᱚᱴ ᱟᱞᱚ ᱯᱮ ᱦᱤᱲᱤᱧᱟ᱾ ᱢᱟ ᱛᱚᱵᱮ ᱟᱨ ᱫᱚᱦᱲᱟ ᱵᱚᱱ ᱧᱟᱯᱟᱢᱟ᱾ ᱟᱨ ᱱᱚᱛᱮ ᱨᱮ ᱛᱟᱵᱚᱱ ᱟᱵᱚᱨᱮᱱ ᱫᱮᱨᱤ ᱵᱟᱵᱟ ᱟᱨ ᱟᱹᱠᱤᱱ ᱨᱤᱱ ᱟᱥᱤᱥᱴᱮᱱᱴ ᱱᱚᱛᱮ ᱨᱮ, ᱟᱨ ᱯᱷᱩᱲᱩᱜ ᱯᱟᱹᱴᱤ ᱠᱤᱱ ᱯᱟᱹᱴᱤᱭᱮᱜᱼᱟ᱾ ᱵᱚᱸᱜᱟ ᱵᱩᱨᱩ ᱨᱮᱭᱟᱜ ᱯᱩᱨᱟᱹ ᱛᱮᱭᱟᱨᱤ ᱨᱮ ᱢᱮᱱᱟᱜ ᱠᱤᱱᱟ, ᱯᱩᱨᱟᱹ ᱡᱳᱨᱥᱳᱨ᱾ ᱟᱨ ᱱᱚᱜᱼᱚ ᱱᱚᱰᱮ ᱛᱟᱵᱚ ᱥᱟᱢᱟᱜᱽᱨᱤ ᱠᱚ ᱛᱟᱵᱚ ᱱᱚᱛᱮ ᱨᱮ ᱱᱚᱣᱟ ᱫᱷᱩᱬᱟᱹ ᱟᱨ ᱛᱩᱲᱤ ᱟᱨ ᱯᱷᱩᱲᱩᱜ ᱠᱚ ᱱᱚᱜᱼᱚ ᱱᱚᱝᱠᱟ ᱡᱟᱦᱟᱸ ᱨᱮᱜᱮ ᱱᱟᱦᱟᱜ ᱵᱚᱸᱜᱟ ᱵᱩᱨᱩ ᱨᱮᱭᱟᱜ ᱥᱟᱢᱟᱜᱽᱨᱤ ᱡᱟᱦᱟᱸ ᱞᱟᱜᱟᱜᱼᱟ ᱱᱟᱦᱟᱜ, ᱚᱱᱟ ᱠᱚ ᱱᱚᱣᱟ ᱠᱚᱨᱮ᱾ ᱦᱟᱱᱛᱮ ᱨᱮ ᱥᱤᱢ ᱯᱤᱭᱟᱹᱜ ᱱᱚᱣᱟ ᱡᱷᱩᱞᱟᱹ ᱨᱮ ᱢᱮᱱᱟᱜ ᱠᱚᱣᱟ ᱛᱟᱵᱚᱱ᱾ ᱟᱨ ᱢᱤᱫ ᱜᱷᱟᱹᱲᱤᱡ ᱯᱚᱨᱮ ᱠᱷᱟᱱ ᱜᱮ ᱱᱟᱦᱟᱜ ᱵᱚᱸᱜᱟ ᱵᱩᱨᱩ ᱮᱦᱚᱵᱚᱜ ᱞᱟᱹᱜᱤᱫ᱾ ᱨᱟᱱ ᱠᱚᱴᱮᱡ ᱠᱚᱲᱟ ᱟᱹᱰᱤ ᱡᱳᱨ ᱠᱤᱱ ᱪᱷᱩᱴᱟᱹᱣ ᱠᱟᱱᱟ, ᱨᱟᱱ ᱠᱚᱴᱮᱡ ᱠᱚᱴᱮᱡ ᱛᱮᱠᱤᱱ ᱵᱷᱟᱜᱟᱣ ᱪᱟᱵᱟᱭᱮᱱᱟ᱾ ᱟᱨ ᱱᱚᱣᱟ ᱠᱟᱹᱴᱤᱡ ᱱᱚᱨᱚᱢ ᱜᱮᱛᱮ ᱠᱟᱹᱴᱤᱡ ᱠᱤᱱ ᱨᱚᱦᱚᱲᱮᱜᱼᱟ᱾ ᱛᱟᱥᱮ ᱨᱚᱦᱚᱲ ᱟᱛᱮ ᱟᱨ ᱫᱚᱦᱲᱟ ᱠᱤᱱ ᱠᱩᱴᱟᱹᱢᱟ ᱱᱟᱦᱟᱜ᱾ ᱟᱹᱰᱤ ᱱᱟᱯᱟᱭ ᱱᱟᱦᱟᱜ ᱨᱟᱱ ᱦᱩᱭᱩᱜᱼᱟ᱾ ᱱᱚᱣᱟ ᱠᱚ ᱡᱚᱛᱚ ᱚᱸᱰᱮ ᱜᱮ ᱨᱟᱠᱟᱵ ᱵᱤᱱ, ᱠᱩᱴᱤ ᱠᱩᱴᱤ ᱚᱸᱰᱮ ᱜᱮ ᱨᱟᱠᱟᱵ ᱠᱟᱜ ᱵᱤᱱ᱾ ᱟᱯᱮ ᱜᱮ ᱨᱟᱱ ᱠᱚᱴᱮᱡ ᱠᱚᱲᱟ ᱠᱚ ᱪᱮ? ᱟᱯᱮ ᱜᱮ? ᱨᱟᱱ ᱠᱚ ᱢᱩᱨᱜᱟᱹᱱ ᱠᱚᱯᱮ ᱟᱹᱜᱩ ᱠᱮᱜᱼᱟ? ᱟᱨ ᱱᱤᱛᱚᱜ ᱯᱮ ᱠᱚᱴᱮᱡ ᱧᱚᱜᱮᱜᱼᱟ? ᱟᱯᱮᱭᱟᱜ ᱩᱯᱨᱩᱢ ᱞᱟᱹᱭ ᱧᱚᱜ ᱯᱮ ᱥᱮ᱾ ᱞᱟᱹᱭ ᱧᱚᱜ ᱯᱮ᱾ ᱵᱟᱯᱮ ᱞᱟᱹᱭ ᱧᱚᱜᱟ? ᱫᱤᱥᱚᱢ ᱦᱚᱲ ᱥᱟᱢᱟᱝ ᱨᱮ ᱠᱟᱹᱴᱤᱡ᱾ ᱜᱟᱛᱮ ᱠᱚ, ᱡᱟᱣ ᱥᱮᱨᱢᱟ ᱞᱮᱠᱟᱜᱮ ᱱᱮᱥ ᱦᱚᱸ ᱵᱷᱩᱡᱽᱱᱤ ᱵᱚᱸᱜᱟ ᱨᱮᱭᱟᱜ ᱱᱟᱦᱟᱜ ᱟᱭᱳᱡᱚᱱ ᱛᱟᱵᱚ ᱢᱮᱱᱟᱜ ᱜᱮᱭᱟ᱾ ᱟᱫᱚ ᱱᱮᱥ ᱦᱚᱸ ᱵᱷᱩᱡᱽᱱᱤ ᱵᱚ ᱵᱚᱸᱜᱟᱜ ᱠᱟᱱᱟ ᱟᱨ ᱱᱮᱥ ᱦᱚᱸ ᱫᱤᱱ ᱠᱟᱞᱚᱢ ᱦᱚᱞ ᱠᱟᱞᱚᱢ ᱠᱚ ᱡᱟᱦᱟᱸ ᱞᱮᱠᱟ ᱪᱩᱞᱦᱟᱹ ᱠᱚᱵᱚᱱ ᱞᱟ ᱟᱠᱟᱫ, ᱚᱱᱠᱟᱜᱮ ᱱᱤᱭᱟᱹ ᱫᱷᱟᱣ ᱦᱚᱸᱵᱚ ᱞᱟᱭᱮᱜᱼᱟ᱾ ᱟᱨ ᱱᱚᱜᱼᱚ ᱱᱚᱝᱠᱟ ᱪᱮᱫ ᱞᱮᱠᱟ ᱱᱟᱦᱟᱜ ᱵᱚ ᱞᱟᱭᱮᱜᱼᱟ, ᱠᱟᱹᱴᱤᱡ ᱱᱟᱦᱟᱜ ᱵᱚ ᱧᱮᱞ ᱧᱚᱜᱟ᱾ ᱟᱨ ᱱᱤᱛᱚᱜ ᱤᱧᱟᱹᱜ ᱪᱩᱞᱦᱟᱹ ᱫᱚ ᱛᱟᱵᱚ ᱱᱚᱜᱼᱚ ᱱᱚᱛᱮ ᱨᱮ᱾ ᱱᱚᱛᱮ ᱥᱤᱴᱴᱩ ᱵᱮᱴᱟ ᱪᱷᱩᱴᱟᱹᱣ ᱟᱠᱟᱱᱟᱭ᱾ ᱟᱨ ᱱᱚᱜᱼᱚ ᱱᱚᱰᱮ ᱱᱟᱦᱟᱜ ᱤᱧᱟᱹᱜ ᱪᱩᱞᱦᱟᱹ ᱫᱚ ᱛᱟᱵᱚ᱾ ᱱᱚᱣᱟ ᱥᱩᱨ ᱨᱮᱜᱮ ᱱᱚᱜᱼᱚᱭ ᱱᱚᱣᱟᱧ ᱮᱦᱚᱵ ᱟᱠᱟᱫᱼᱟ᱾ ᱱᱚᱰᱮ ᱱᱟᱦᱟᱜ ᱤᱧ ᱞᱟᱭᱟ, ᱱᱚᱜᱼᱚ ᱱᱚᱣᱟ ᱱᱟᱦᱟᱜ ᱠᱚᱢᱯᱞᱤᱴ ᱟᱹᱧ᱾ ᱦᱟᱱᱟ ᱪᱩᱞᱦᱟᱹ ᱡᱟᱦᱟᱸ ᱞᱮᱠᱟ ᱧᱮᱞᱚᱜ ᱠᱟᱱᱟ, ᱚᱱᱠᱟ ᱜᱮ ᱱᱟᱦᱟᱜ ᱤᱧ ᱵᱮᱱᱟᱣ ᱞᱟᱹᱜᱤᱫ᱾ ᱰᱟᱭᱜᱨᱟᱢ ᱠᱚᱫᱚ ᱥᱮᱢ ᱜᱮᱭᱟ᱾ ᱟᱨ ᱥᱟᱶᱛᱮ ᱱᱚᱜᱼᱚ ᱱᱚᱣᱟ ᱠᱚᱨᱮ ᱛᱟᱵᱚ ᱪᱩᱞᱦᱟᱹ ᱠᱚᱠᱚ ᱞᱟ ᱵᱟᱲᱟᱭᱮᱫᱼᱟ ᱱᱩᱠᱩ᱾ ᱟᱨ ᱱᱚᱛᱮ ᱨᱮ ᱛᱟᱵᱚ ᱫᱷᱤᱨᱤ ᱪᱟᱴᱟ ᱟᱠᱟᱱᱟ᱾ ᱱᱚᱣᱟ ᱚᱱᱟ ᱥᱩᱨ ᱨᱮᱜᱮ ᱱᱟᱦᱟᱜ ᱨᱮᱞ ᱞᱟᱭᱤᱱ, ᱛᱷᱟᱨᱰ ᱞᱟᱭᱤᱱ ᱨᱮᱭᱟᱜ ᱯᱨᱚᱡᱮᱠᱴ ᱪᱟᱹᱞᱩ ᱟᱠᱟᱱᱟ, ᱟᱹᱣᱨᱤ ᱠᱚᱢᱯᱞᱤᱴᱚᱜ ᱜᱮᱭᱟ᱾ 2 ᱥᱮᱨᱢᱟ ᱜᱟᱱ ᱦᱩᱭᱮᱱᱟ᱾ ᱟᱨ ᱚᱱᱟ ᱨᱮᱞ ᱞᱟᱭᱤᱱ ᱫᱷᱟᱨᱮ ᱨᱮᱜᱮ ᱱᱟᱦᱟᱜ ᱟᱞᱮ ᱱᱚᱣᱟ ᱴᱟᱺᱰᱤ ᱢᱮᱱᱟᱜᱼᱟ ᱟᱹᱰᱤ ᱢᱟᱨᱟᱝ ᱟᱜ᱾ ᱟᱨ ᱱᱚᱜᱼᱚ ᱱᱚᱛᱮ ᱨᱮ ᱛᱟᱞᱮ ᱱᱚᱝᱠᱟ ᱞᱮ ᱪᱷᱩᱴᱟᱹᱣ ᱟᱠᱟᱱᱟ ᱠᱚ ᱛᱟᱵᱚ᱾ ᱦᱟᱱᱮ ᱦᱟᱱᱛᱮ, ᱦᱟᱱᱮ ᱠᱚ ᱟᱹᱰᱤ ᱥᱟᱺᱜᱤᱧ ᱫᱷᱟᱹᱨᱤᱡ ᱧᱮᱞᱚᱜ ᱠᱟᱱᱟ, ᱦᱮᱸ ᱪᱮ? ᱟᱨ ᱱᱩᱠᱩ ᱱᱚᱣᱟ ᱠᱚᱨᱮ ᱜᱚᱴᱟ ᱥᱮᱫ ᱜᱮ᱾ ᱟᱨ ᱦᱟᱱᱮ ᱦᱟᱱᱛᱮ ᱛᱟᱵᱚ ᱟᱹᱰᱤ ᱥᱟᱺᱜᱤᱧ ᱥᱮᱫ ᱩᱱᱠᱩ ᱠᱟᱰᱟ ᱠᱚ ᱧᱮᱞᱚᱜ ᱠᱟᱱᱟ᱾ ᱤᱱᱟᱹ ᱦᱟᱱᱟ ᱯᱟᱥᱴᱟ ᱨᱮᱦᱚᱸ ᱛᱟᱵᱚ ᱢᱮᱱᱟᱜ ᱠᱚᱣᱟ ᱜᱚᱰᱟ ᱤᱱᱟᱹ ᱥᱟᱦᱟ ᱨᱮ᱾ ᱦᱳᱭ, ᱱᱚᱜᱼᱚ ᱱᱚᱝᱠᱟ ᱛᱟᱵᱚ ᱪᱩᱞᱦᱟᱹ ᱠᱚ ᱵᱮᱱᱟᱜ ᱠᱟᱱᱟ᱾ ᱦᱳᱭ, ᱛᱚᱵᱮ ᱟᱨᱦᱚᱸ ᱱᱚᱣᱟ ᱠᱷᱚᱱ ᱢᱟᱲᱟᱝ ᱥᱮᱫ ᱧᱮᱞ ᱞᱟᱹᱜᱤᱫ ᱵᱷᱤᱰᱤᱭᱳ ᱨᱮ ᱛᱟᱦᱮᱱ ᱯᱮ ᱠᱚᱱᱴᱤᱱᱤᱭᱩ᱾ ᱟᱨ ᱡᱤᱛᱮᱱ ᱵᱟᱹᱵᱩ ᱛᱟᱞᱮ ᱱᱚᱛᱮ ᱨᱮ ᱪᱷᱩᱴᱟᱹᱣ ᱦᱩᱭ ᱠᱟᱱᱟ᱾ ᱦᱮᱸ ᱜᱟᱛᱮ ᱠᱚ, ᱯᱷᱟᱭᱱᱟᱞᱤ ᱤᱧᱟᱹᱜ ᱪᱩᱞᱦᱟᱹ ᱠᱚᱢᱯᱞᱤᱴ ᱮᱱᱟ᱾ ᱟᱨ ᱱᱤᱛᱚᱜ ᱤᱧ ᱧᱮᱞ ᱦᱚᱪᱚ ᱵᱚᱱ ᱪᱮᱫ ᱞᱮᱠᱟ ᱵᱮᱱᱟᱣ ᱠᱟᱱᱟ᱾ ᱟᱹᱰᱤ ᱥᱚᱠᱛᱚᱧ ᱢᱮᱦᱱᱚᱛ ᱟᱠᱟᱫ ᱯᱩᱨᱟᱹ᱾ ᱱᱚᱜᱼᱚᱭ ᱩᱫᱽᱜᱟᱹᱨ ᱠᱚᱛᱮᱧ ᱧᱮᱞᱚᱜ ᱠᱟᱱᱟ ᱪᱮᱫ ᱞᱮᱠᱟ, ᱧᱮᱞ ᱯᱮ᱾ ᱟᱨ ᱧᱮᱞ ᱯᱮ, ᱦᱟᱯᱮᱧ ᱧᱮᱞ ᱦᱚᱪᱚᱭᱮᱫ ᱯᱮᱭᱟ᱾ ᱱᱚᱜᱼᱚᱭ ᱛᱟᱵᱚ, ᱱᱚᱜᱼᱚ ᱱᱚᱝᱠᱟᱧ ᱵᱮᱱᱟᱣ ᱟᱠᱟᱫ ᱱᱚᱜᱼᱚᱭ ᱪᱩᱞᱦᱟᱹ᱾ ᱟᱨ ᱱᱚᱣᱟ ᱥᱩᱨ ᱨᱮ ᱥᱤᱴᱴᱩ ᱛᱮᱠᱚᱣᱟᱜ ᱪᱩᱞᱦᱟᱹ ᱟᱨ ᱤᱧᱟᱹᱜ ᱪᱩᱞᱦᱟᱹ ᱱᱚᱜᱼᱚᱭ᱾ ᱟᱹᱞᱤᱧᱟᱜ ᱵᱟᱱᱟᱨ ᱤᱭᱩᱱᱤᱠ ᱫᱷᱟᱨᱟ ᱜᱮᱭᱟ ᱪᱮ ᱛᱟᱵᱚᱱ, ᱧᱮᱞ ᱯᱮ᱾ ᱟᱹᱰᱤ ᱢᱚᱥᱛ ᱣᱟᱞᱟ, ᱣᱟᱣ ᱣᱟᱞᱟ ᱪᱩᱞᱦᱟᱹᱧ ᱵᱮᱱᱟᱣ ᱟᱠᱟᱫᱼᱟ᱾ ᱟᱨ ᱯᱤᱸᱰᱟᱹ ᱱᱟᱜ ᱵᱟᱭ ᱛᱮᱭᱟᱨ ᱠᱟᱱᱟ, ᱦᱟᱱᱮ ᱦᱟᱱᱛᱮ ᱨᱮ ᱯᱤᱸᱰᱟᱹ ᱱᱚᱜᱼᱚ ᱱᱚᱛᱮ ᱨᱮ ᱱᱟᱜ ᱛᱮᱭᱟᱨ ᱦᱩᱭᱩᱜᱼᱟ᱾ ᱟᱨ ᱵᱷᱤᱰᱤᱭᱳ ᱨᱮ ᱛᱟᱵᱚ ᱠᱚᱱᱴᱤᱱᱤᱭᱩ ᱛᱟᱦᱮᱱ ᱯᱮ᱾ ᱦᱮᱸ, ᱱᱚᱛᱮ ᱨᱮ ᱵᱩᱰᱷᱟ ᱵᱟᱯᱟ ᱦᱚᱸ ᱛᱮᱭᱟᱨ ᱟᱠᱟᱫᱼᱟᱭ, ᱪᱷᱩᱴᱟᱹᱣ ᱟᱠᱟᱱᱟᱭ᱾ ᱟᱹᱰᱤ ᱠᱚᱰᱟ ᱱᱩᱭ ᱦᱚᱸ ᱛᱮᱭᱟᱨ ᱟᱠᱟᱫᱼᱟᱭ, ᱤᱭᱩᱱᱤᱠ ᱣᱟᱞᱟᱭ ᱛᱮᱭᱟᱨ ᱟᱠᱟᱫ ᱱᱩᱭ ᱫᱚ, ᱳᱞᱰ is gold ᱣᱟᱞᱟ ᱠᱟᱱᱟᱭ ᱱᱩᱭ ᱫᱚ᱾ ᱟᱪᱪᱷᱟ ᱵᱩᱰᱷᱟ ᱛᱟᱞᱟᱝ ᱞᱟᱹᱭ ᱜᱚᱫ ᱢᱮᱥᱮ, ᱟᱨ ᱛᱤᱱᱟᱹᱜ ᱴᱤ ᱪᱩᱞᱦᱟᱹ ᱦᱩᱭ ᱟᱠᱟᱱᱟ ᱱᱤᱭᱟᱹ ᱫᱷᱟᱣ ᱫᱚ? ᱱᱤᱭᱟᱹ ᱫᱷᱟᱣ ᱱᱟᱦᱟᱜ, ᱱᱤᱭᱟᱹ ᱥᱮᱨᱢᱟ ᱫᱚ ᱪᱩᱞᱦᱟᱹ ᱦᱩᱭ ᱟᱠᱟᱱᱟ, ᱢᱤᱫᱴᱟᱝ ᱠᱚᱢ ᱱᱟᱦᱟᱜ ᱵᱟᱨ ᱤᱥᱤ᱾ ᱵᱟᱨ ᱤᱥᱤ ᱪᱩᱞᱦᱟᱹ ᱦᱩᱭ ᱟᱠᱟᱱᱟ? ᱪᱩᱞᱦᱟᱹ ᱦᱩᱭ ᱟᱠᱟᱱᱟ, ᱟᱨ ᱡᱚᱛᱚ ᱪᱩᱞᱦᱟᱹ ᱨᱮ ᱥᱮᱸᱜᱮᱞ ᱡᱩᱞᱩᱜᱼᱟ ᱛᱚ? ᱦᱚᱸ, ᱡᱩᱞᱩᱜᱼᱟ, ᱪᱤᱠᱟᱹᱛᱮ ᱵᱟᱭ ᱡᱩᱞᱩᱜᱼᱟ? ᱡᱩᱞ ᱦᱚᱪᱚᱭᱟᱵᱚ᱾ ᱦᱮᱸ, ᱡᱩᱞ ᱦᱚᱪᱚᱭᱟᱵᱚᱱ᱾ ᱟᱨ ᱡᱟᱦᱟᱸᱭ ᱵᱟᱭ ᱡᱩᱞ ᱟᱠᱟᱫ ᱠᱷᱟᱱ ᱫᱚ ᱪᱮᱫ ᱱᱟᱦᱟᱜ? ᱚᱱᱟ ᱢᱟ ᱱᱟᱦᱟᱜ ᱦᱮᱱᱟᱜ ᱢᱮᱱᱟᱜ ᱜᱮᱭᱟ᱾ ᱛᱟᱵᱚᱱ, ᱦᱳᱭ᱾ ᱟᱪᱪᱷᱟ, ᱴᱷᱤᱠ ᱜᱮᱭᱟ ᱛᱚᱵᱮ᱾ ᱦᱮᱸ, ᱡᱟᱦᱟᱸ ᱟᱹᱰᱤ ᱱᱟᱯᱟᱭ, ᱡᱚᱢ ᱧᱩ ᱠᱚ ᱮᱦᱚᱵ ᱪᱟᱵᱟᱭᱮᱱᱟ᱾ ᱱᱚᱜᱼᱚ ᱱᱚᱝᱠᱟ ᱟᱞᱮ ᱴᱚᱞᱟ ᱨᱮᱫᱚ ᱞᱮ ᱡᱚᱢ ᱧᱩᱭᱟ᱾ ᱟᱨ ᱢᱟᱨᱟᱝ ᱢᱟᱨᱟᱝ ᱯᱟᱛᱲᱟ ᱨᱮ, ᱯᱟᱛᱲᱟ ᱨᱮᱭᱟᱜ ᱥᱟᱭᱤᱡᱽ ᱢᱟᱲᱟᱝ ᱧᱮᱞ ᱯᱮ, ᱤᱱᱟᱹ ᱯᱚᱨᱮ ᱠᱟᱛᱷᱟᱜ ᱯᱮ᱾ ᱱᱚᱜᱼᱚᱭ ᱛᱟᱵᱚᱱ ᱧᱮᱞ ᱫᱟᱲᱮᱭᱟᱜ ᱠᱟᱱ ᱜᱮᱭᱟ ᱯᱮ ᱛᱟᱵᱚᱱ, ᱴᱨᱮᱱ ᱯᱟᱨᱚᱢᱚᱜ ᱠᱟᱱᱟ, ᱚᱱᱟ ᱥᱩᱨ ᱨᱮᱜᱮ ᱱᱚᱛᱮ ᱞᱮ ᱫᱩᱲᱩᱵ ᱟᱠᱟᱱᱟ᱾ ᱧᱮᱞ ᱫᱚ ᱪᱮᱫ, ᱮᱢᱚᱜ ᱟᱢ ᱥᱮ ᱵᱟᱝ ᱚᱱᱟ ᱢᱮᱱ ᱢᱮ᱾ ᱤᱧ ᱫᱚ ᱠᱷᱟᱹᱞᱤᱧ ᱧᱮᱞ ᱦᱚᱪᱚᱧ ᱠᱟᱱᱟ᱾ ᱱᱚᱛᱮ ᱨᱮᱱ ᱯᱟᱨᱴᱤ ᱠᱚᱫᱚ ᱛᱟᱠᱚ ᱟᱹᱣᱨᱤ ᱤᱥᱤᱱᱚᱜᱼᱟ ᱯᱟᱞᱮᱫ, ᱵᱟᱠᱚ ᱮᱦᱚᱵ ᱟᱠᱟᱫᱼᱟ? ᱚ, ᱤᱥᱤᱱ ᱟᱠᱟᱱᱟ᱾ ᱮᱦᱚᱵ ᱜᱮ ᱟᱹᱣᱨᱤ ᱯᱮ ᱮᱦᱚᱵᱟ, ᱦᱮᱸ ᱪᱮ? ᱱᱚᱜᱼᱚ ᱱᱚᱣᱟ ᱠᱚᱨᱮ ᱤᱥᱤᱱ ᱟᱛᱮ ᱠᱚ ᱫᱚᱦᱚ ᱟᱠᱟᱫᱼᱟ᱾ ᱟᱨ ᱪᱩᱞᱦᱟᱹ ᱠᱚ ᱛᱟᱵᱚᱱ ᱱᱚᱜᱼᱚ ᱱᱚᱝᱠᱟ᱾ ᱫᱟᱠᱟ ᱠᱚ ᱛᱟᱠᱚ ᱠᱷᱩᱞᱟᱹᱣ ᱧᱚᱜ ᱟᱛᱮ ᱫᱮᱠᱷᱟᱣ ᱢᱮ᱾ ᱥᱟᱥᱟᱝ ᱜᱮᱭᱟ ᱪᱮ ᱵᱟᱝᱟ, ᱚᱱᱟ ᱠᱚ ᱧᱮᱞ ᱢᱮ᱾ ᱟᱞᱮ ᱫᱚ ᱫᱟᱠᱟ ᱥᱟᱞᱟᱜ ᱥᱯᱨᱟᱭᱤᱴ᱾ ᱱᱚᱜᱼᱚᱭ ᱛᱟᱵᱚ ᱡᱚᱢ ᱵᱚ ᱮᱦᱚᱵ ᱟᱠᱟᱫ ᱱᱤᱛᱚᱜ ᱜᱮ᱾ ᱟᱨ ᱫᱟᱹᱞ ᱫᱟᱠᱟ ᱟᱨ ᱱᱚᱛᱮ ᱡᱤᱞ ᱥᱟᱭᱤᱰ ᱨᱮ ᱢᱮᱱᱟᱜᱼᱟ, ᱵᱟᱨ ᱯᱷᱩᱲᱩᱜ᱾ ᱟᱨ ᱱᱚᱣᱟ ᱠᱷᱚᱴᱟ᱾ ᱟᱨ ᱵᱷᱩᱡᱽᱱᱤ ᱨᱮᱢᱟ ᱰᱷᱮᱨ ᱟᱭᱴᱮᱢ ᱵᱟᱭ ᱵᱮᱱᱟᱣ ᱦᱩᱭ ᱞᱮᱱᱟ, ᱱᱚᱝᱠᱟ ᱜᱮ ᱠᱚᱢ ᱥᱚᱢ ᱥᱟᱫᱟ ᱥᱟᱫᱟ ᱡᱚᱢ ᱠᱟᱛᱮ ᱵᱷᱩᱡᱽᱱᱤ ᱵᱤᱫᱟᱹᱭ ᱨᱮᱭᱟᱜ ᱠᱟᱛᱷᱟ᱾ ᱟᱨ ᱱᱚᱜᱼᱚ ᱱᱚᱝᱠᱟ ᱛᱟᱵᱚ ᱛᱮᱦᱮᱧᱟᱜ ᱡᱚᱢ ᱧᱩ ᱫᱚ ᱱᱤᱝᱠᱟᱹ ᱜᱮ, ᱟᱨ ᱵᱟᱫ ᱵᱟᱹᱠᱤ ᱫᱚ ᱛᱟᱭᱚᱢ ᱛᱮ᱾ ᱪᱟᱴᱱᱤ ᱯᱮ ᱵᱮᱱᱟᱣ? ᱜᱟᱛᱮ ᱠᱚ, ᱱᱚᱜᱼᱚ ᱱᱚᱝᱠᱟ ᱡᱚᱢ ᱧᱩ ᱛᱟᱵᱚ ᱛᱮᱦᱮᱧ ᱵᱷᱩᱡᱽᱱᱤ ᱨᱮᱭᱟᱜ ᱯᱮ ᱧᱮᱞ ᱠᱮᱫ ᱜᱮᱭᱟ᱾ ᱟᱨ ᱟᱹᱰᱤ ᱱᱟᱯᱟᱭ ᱦᱩᱭᱱᱟ᱾ ᱟᱨ ᱡᱚᱢ ᱵᱟᱲᱟ ᱠᱟᱛᱮ ᱛᱮᱦᱮᱧ ᱫᱚ ᱵᱷᱩᱡᱽᱱᱤ ᱠᱚᱦᱚᱸ ᱪᱟᱵᱟᱭᱮᱱᱟ᱾ ᱟᱨ ᱪᱟᱵᱟᱭᱮᱱᱟ, ᱡᱚᱢ ᱢᱟᱱᱮ ᱪᱟᱵᱟᱭᱮᱱᱟ᱾ ᱟᱨ ᱱᱟᱯᱟᱭ ᱯᱮ ᱵᱩᱡᱷᱟᱹᱣ ᱠᱮᱫ ᱠᱷᱟᱱ ᱫᱚ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱢᱟ ᱛᱚᱵᱮ ᱟᱨ ᱛᱷᱚᱲᱟ